ᱡᱚᱦᱟᱨ ᱜᱮ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱟᱨ LS ᱵᱮᱥᱨᱟ ᱵᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱛᱚ ᱨᱤᱢᱤᱞ ᱨᱤᱢᱤᱞ ᱠᱟᱫᱟ, ᱧᱮᱞ ᱫᱟᱲᱮᱭᱟᱜ ᱠᱟᱱᱟ ᱯᱩᱨᱟᱹ ᱨᱤᱢᱤᱞ ᱨᱤᱢᱤᱞ ᱠᱟᱫᱟ, ᱫᱟᱜ ᱡᱚᱨᱚᱭᱮᱫ ᱛᱟᱦᱮᱸᱫ ᱢᱤᱫ ᱜᱷᱟᱹᱲᱤᱡ ᱞᱟᱦᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱵᱤᱨ ᱵᱤᱨ ᱛᱮ ᱱᱚᱣᱟ ᱥᱳᱱᱟᱡᱷᱩᱨᱤ ᱵᱟᱜᱟᱱ ᱛᱟᱞᱟ ᱛᱟᱞᱟᱛᱮ ᱛᱟᱲᱟᱢ ᱦᱩᱭ ᱠᱟᱱᱟ, ᱦᱚᱨ ᱯᱮ ᱧᱮᱞ ᱮᱫᱟ᱾ ᱟᱨ ᱛᱮᱦᱮᱧ ᱫᱚ 9 ᱟᱜᱚᱥᱴ ᱠᱟᱱᱟ, ᱛᱚ 9 ᱟᱜᱚᱥᱴ ᱨᱮ ᱢᱟᱱᱮ ᱟᱹᱫᱤᱵᱟᱹᱥᱤ ᱫᱤᱵᱚᱥ ᱪᱟᱠᱩᱞᱤᱭᱟᱹ ᱨᱮᱠᱚ ᱢᱟᱱᱟᱣ ᱮᱫᱟ᱾ ᱟᱫᱚ ᱚᱱᱛᱮ ᱜᱮ ᱪᱟᱞᱟᱣ ᱦᱩᱭᱩᱜ ᱠᱟᱱᱟ ᱪᱟᱠᱩᱞᱤᱭᱟᱹ ᱥᱮᱫ᱾ ᱟᱫᱚ ᱪᱚᱞᱚ ᱧᱮᱞᱟᱵᱚᱱ ᱚᱠᱟ ᱞᱮᱠᱟ ᱠᱚ ᱢᱟᱱᱟᱣᱮᱫᱼᱟ ᱟᱹᱫᱤᱵᱟᱹᱥᱤ ᱫᱤᱵᱚᱥ, ᱚᱱᱟ ᱜᱮᱵᱚᱱ ᱧᱮᱞ ᱟᱹᱜᱩᱭᱟ᱾ ᱪᱟᱠᱩᱞᱤᱭᱟᱹ ᱥᱮᱫ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱚᱜᱼᱚᱭ ᱠᱟᱞᱟᱯᱟᱛᱷᱚᱨ ᱨᱮ ᱵᱟᱥ ᱥᱟᱵ ᱦᱩᱭᱩᱜᱼᱟ, ᱵᱟᱥ ᱛᱤᱧ ᱪᱟᱞᱟᱜᱼᱟ, ᱛᱟᱲᱟᱢ ᱛᱤᱧ ᱪᱟᱞᱟᱜ ᱠᱟᱱᱟ᱾ ᱟᱨ ᱚᱸᱰᱮ ᱵᱟᱥ ᱛᱤᱧ ᱥᱟᱵ ᱛᱮ ᱚᱸᱰᱮ ᱵᱟᱥ ᱛᱮ ᱪᱟᱠᱩᱞᱤᱭᱟᱹᱧ ᱪᱟᱞᱟᱜᱼᱟ᱾ ᱟᱨ ᱪᱚᱞᱚ ᱵᱟᱥ ᱛᱮ ᱪᱟᱞᱟᱣ ᱦᱩᱭᱩᱜᱼᱟ᱾ ᱟᱨ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱯᱩᱨᱟᱹ ᱵᱞᱚᱜ ᱧᱮᱞ ᱛᱟᱵᱚᱱ ᱯᱮ᱾ ᱟᱨ ᱡᱟᱦᱟᱸᱭ ᱠᱚ LSP ᱵᱟᱜᱟᱱ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵᱽ ᱛᱟᱵᱚᱱ ᱯᱮ᱾ ᱟᱨ ᱪᱚᱞᱚ ᱛᱟᱦᱚᱞᱮ ᱞᱟᱦᱟ ᱥᱮᱫ ᱜᱮᱵᱚᱱ ᱪᱟᱞᱟᱣ ᱞᱮᱱ ᱜᱮ, ᱵᱞᱚᱜ ᱵᱚᱱ ᱠᱚᱱᱴᱤᱱᱤᱭᱩ ᱤᱫᱤ ᱞᱮᱜᱮ᱾ ᱟᱯᱮ ᱧᱮᱞ ᱫᱟᱲᱮᱭᱟᱜ ᱠᱟᱱᱟ ᱠᱟᱞᱟᱯᱟᱛᱷᱚᱨ ᱵᱟᱥ ᱥᱴᱮᱱᱰ ᱤᱧ ᱥᱮᱴᱮᱨ ᱠᱟᱫᱟ ᱟᱨ ᱵᱟᱥ ᱛᱟᱺᱜᱤ ᱨᱮ ᱢᱤᱱᱟᱹᱧᱟ᱾ ᱟᱯᱮ ᱧᱮᱞ ᱫᱟᱲᱮᱭᱟᱜ ᱠᱟᱱᱟ ᱨᱳᱰ, ᱚᱱᱛᱮ ᱠᱷᱚᱱ ᱵᱟᱥ ᱦᱤᱡᱩᱜᱼᱟ, ᱚᱱᱟ ᱫᱚ ᱵᱚᱦᱲᱟᱜᱩᱲᱟᱹ ᱪᱟᱞᱟᱜᱼᱟ ᱱᱚᱛᱮ ᱫᱚ᱾ ᱟᱨ ᱱᱚᱛᱮ ᱫᱚ ᱪᱟᱠᱩᱞᱤᱭᱟᱹ ᱪᱟᱞᱟᱣᱱᱟ, ᱱᱚᱛᱮ ᱫᱚ, ᱱᱚᱛᱮ ᱵᱚᱦᱲᱟᱜᱩᱲᱟᱹ, ᱟᱫᱚ ᱪᱟᱠᱩᱞᱤᱭᱟᱹ᱾ ᱟᱫᱚ ᱵᱚᱦᱲᱟᱜᱩᱲᱟᱹ ᱥᱮᱫ ᱜᱮ ᱵᱟᱥ ᱦᱤᱡᱩᱜ ᱜᱮᱭᱟ, ᱟᱫᱚ ᱚᱱᱟ ᱵᱟᱥ ᱛᱟᱺᱜᱤ ᱨᱮᱜᱮ ᱢᱤᱱᱟᱹᱧᱟ, ᱛᱤᱨᱮ ᱵᱟᱥ ᱦᱤᱡᱩᱜ ᱠᱟᱱᱟ, ᱵᱟᱥ ᱥᱮᱫ ᱜᱮ ᱪᱟᱞᱟᱣ ᱦᱩᱭᱩᱜᱼᱟ᱾ ᱴᱷᱤᱠ ᱜᱮᱭᱟ, ᱧᱮᱞ ᱞᱮᱜᱮ ᱵᱚᱱ ᱛᱤᱱ ᱜᱷᱟᱹᱲᱤᱡ ᱛᱟᱺᱜᱤ ᱦᱩᱭᱩᱜ ᱠᱟᱱᱟ ᱵᱟᱥ ᱦᱮᱡ ᱞᱮᱱ᱾ ᱱᱚᱣᱟ ᱴᱮᱠᱟᱨ ᱧᱟᱢ ᱦᱩᱭ ᱠᱟᱱᱟ, ᱟᱨ ᱴᱮᱠᱟᱨ ᱨᱮ ᱫᱮᱡ ᱦᱩᱭ ᱠᱟᱱᱟ᱾ ᱵᱟᱥ ᱫᱚ ᱵᱟᱝ ᱦᱮᱡ ᱞᱮᱱᱟ, ᱟᱨ 11ᱴᱟ ᱥᱚᱢᱚᱭ ᱜᱮ ᱴᱮᱠᱟᱨ ᱦᱮᱡ ᱠᱟᱱᱟ᱾ ᱟᱨ ᱱᱚᱣᱟ ᱦᱚᱸ ᱵᱚᱦᱲᱟᱜᱩᱲᱟᱹ ᱥᱮᱫ ᱠᱷᱚᱱ ᱜᱮ ᱦᱤᱡᱩᱜ ᱠᱟᱱᱟ, ᱪᱟᱠᱩᱞᱤᱭᱟᱹ ᱪᱟᱞᱟᱜᱼᱟ᱾ ᱟᱨ ᱛᱟᱨᱯᱚᱨ ᱴᱮᱠᱟᱨ ᱨᱮᱜᱮ ᱫᱮᱡ ᱦᱩᱭ ᱠᱟᱱᱟ, ᱧᱮᱞ ᱠᱟᱱᱟ ᱯᱷᱟᱸᱠᱟ ᱯᱷᱟᱸᱠᱟ ᱜᱮᱭᱟ᱾ ᱚᱭᱮᱫᱟᱨ ᱴᱟᱜ ᱦᱚᱸ ᱠᱟᱹᱴᱤᱡ ᱛᱮᱦᱮᱧ ᱫᱚ ᱠᱟᱹᱴᱤᱡ ᱮᱴᱟᱜ ᱨᱚᱠᱚᱢ ᱜᱮᱭᱟ ᱛᱚ, ᱦᱚᱲ ᱠᱚ ᱯᱟᱞᱮ ᱩᱱᱟᱹᱜ ᱵᱟᱠᱚ ᱪᱟᱞᱟᱜ ᱠᱟᱱᱟ᱾ ᱴᱷᱤᱠ ᱜᱮᱭᱟ ᱛᱚᱵᱮ, ᱪᱚᱞᱚ ᱪᱟᱠᱩᱞᱤᱭᱟᱹ ᱨᱮ ᱟᱬᱜᱚ ᱠᱟᱛᱮ ᱵᱚᱱ ᱧᱟᱯᱟᱢᱟ᱾ ᱱᱚᱣᱟ ᱯᱮ ᱧᱮᱞ ᱫᱟᱲᱮᱭᱟᱜ ᱠᱟᱱᱟ, ᱪᱟᱠᱩᱞᱤᱭᱟᱹ ᱨᱮ ᱱᱤᱛᱚᱜ ᱜᱮ ᱟᱬᱜᱚ ᱦᱩᱭᱱᱟ᱾ ᱟᱨ ᱪᱚᱞᱚ ᱚᱱᱛᱮ ᱜᱮ ᱪᱟᱞᱟᱣ ᱦᱩᱭᱩᱜᱼᱟ, ᱚᱠᱟ ᱥᱮᱫ ᱨᱮᱠᱚ ᱢᱟᱱᱟᱣᱮᱫᱼᱟ ᱵᱤᱥᱥᱚ ᱟᱹᱫᱤᱵᱟᱹᱥᱤ ᱫᱤᱵᱚᱥ᱾ ᱟᱨ ᱛᱮᱦᱮᱧ ᱫᱚ 9 ᱟᱜᱚᱥᱴ ᱠᱟᱱᱟ ᱛᱚ, ᱟᱨ 9 ᱟᱜᱚᱥᱴ ᱨᱮᱜᱮ ᱵᱤᱥᱥᱚ ᱟᱹᱫᱤᱵᱟᱹᱥᱤ ᱫᱤᱵᱚᱥ ᱫᱚᱠᱚ ᱢᱟᱱᱟᱣ ᱮᱫᱟ᱾ ᱟᱨ ᱧᱮᱞ ᱦᱩᱭᱩᱜᱼᱟ ᱚᱠᱟ ᱞᱮᱠᱟ ᱠᱚ ᱢᱟᱱᱟᱣ ᱮᱫᱟ, ᱚᱠᱟ ᱥᱮᱫ ᱨᱮ ᱪᱮᱫ ᱠᱚ ᱦᱩᱭᱩᱜ ᱠᱟᱱᱟ ᱟᱵᱚ ᱥᱟᱱᱛᱟᱲᱟᱜ ᱠᱚ᱾ ᱟᱨ ᱚᱱᱛᱮ ᱜᱮ ᱪᱟᱞᱟᱣ ᱦᱩᱭᱩᱜᱼᱟ ᱱᱤᱛᱚᱜ ᱫᱚ᱾ ᱟᱨ ᱱᱚᱰᱮ ᱫᱤᱥᱚᱢ ᱡᱟᱦᱮᱨ ᱜᱟᱲ ᱨᱮ ᱠᱩᱞᱤ ᱠᱚ ᱦᱩᱭᱩᱜᱼᱟ, ᱚᱱᱛᱮ ᱜᱮ ᱪᱟᱞᱟᱣ ᱦᱩᱭ ᱞᱮᱱ ᱜᱮ᱾ यह हम सब के लिए सवाल है, क्योंकि देश का आजादी एक दिन में नहीं मिला, लंबे समय का संघर्ष के, जिसमें सौभाग्य है कि बिरसा मुंडा अपना प्राणों का बलिदान दिया, सिद्धो कान्हू अपना प्राणों का बलिदान दिया, फूलो झानो अपना प्राणों का बलिदान दिया, चांद भैरव अपना प्राणों का बलिदान दिया, तिलका माझी अपना प्राणों का बलिदान दिया। और जैसे ही देश आजादी करने का सपना इस झारखंड के लोग, विशेष करके आदिवासी लोग देखा था, उनके हृदय में जैसा देश आजाद करने का एक सपना था, उनके हृदय में उसके साथ साथ और एक छोटा सपना था, देश का आजादी मिलेगा, उसके साथ साथ जंगल, झाड़ी, पहाड़, पर्वत को मिला, ये आदिवासी मूलवासी का भूखंड को भी आजादी मिलेगा। लेकिन देश आजाद हुआ, उसके बाद झारखंड अलग राज्य नहीं हुआ था। फिर झारखंड अलग राज्य के लिए भी इस धरती के सपूतों ने, हमारे यहाँ पर सखुआ हांसदा, इस तरह का कई हमारे आदिवासी अपना प्राणों का बलिदान देके आपका इस झारखंड को अलग किया। और आज आपको पता होगा, हम सबके लिए सौभाग्य। ᱚᱱᱟ ᱯᱮ ᱧᱮᱞ ᱫᱟᱲᱮᱭᱟᱜ ᱠᱟᱱᱟ, ᱱᱚᱰᱮ ᱟᱹᱫᱤᱵᱟᱹᱥᱤ ᱫᱤᱵᱚᱥ ᱢᱟᱱᱟᱣ ᱫᱚᱠᱚ ᱢᱟᱱᱟᱣ ᱠᱮᱫᱟ ᱚᱱᱠᱟ ᱜᱮ᱾ ᱟᱨ ᱛᱮᱦᱮᱧ ᱫᱚ ᱢᱟᱱᱮ ᱠᱟᱹᱴᱤᱡ ᱫᱟᱜ ᱡᱟᱹᱲᱤ ᱨᱮ ᱥᱮ ᱢᱟᱱᱮ ᱚᱭᱮᱫᱟᱨ ᱠᱟᱹᱴᱤᱡ ᱠᱷᱟᱨᱟᱯ ᱜᱮᱭᱟ᱾ ᱟᱨ ᱢᱟᱨᱟᱝ ᱧᱚᱜ ᱠᱚ ᱠᱚᱨᱟᱣ ᱨᱮᱭᱟᱜ ᱠᱚ ᱪᱮᱥᱴᱟ ᱞᱮᱫᱟ ᱯᱷᱟᱱᱥᱮᱱ, ᱟᱨ ᱢᱟᱨᱟᱝ ᱧᱚᱜ ᱫᱚ ᱵᱟᱠᱚ ᱠᱚᱨᱟᱣ ᱫᱟᱲᱮᱭᱟᱫᱟ᱾ ᱟᱨ ᱤᱧᱤᱧ ᱢᱚᱱᱮᱭᱮᱫ ᱛᱟᱦᱮᱸᱫ ᱡᱮ ᱟᱹᱰᱤ ᱢᱟᱨᱟᱝ ᱧᱚᱜ ᱜᱮ ᱦᱚᱭᱛᱳ ᱯᱷᱟᱱᱥᱮᱱ ᱦᱩᱭᱩᱜᱼᱟ, ᱡᱟᱦᱟᱱᱟᱜ ᱜᱮ, ᱢᱟᱱᱮ ᱡᱟᱦᱟᱱᱟᱜ ᱥᱚᱢᱢᱟᱱ ᱠᱚᱠᱚ ᱮᱢᱟ ᱠᱚ ᱛᱟᱵᱚᱱᱟ, ᱤᱭᱟᱹ ᱠᱚ, ᱥᱚᱦᱤᱫ ᱠᱚ, ᱤᱭᱟᱹ ᱠᱚ, ᱟᱹᱰᱤ ᱠᱤᱪᱷᱩ᱾ ᱟᱨ ᱢᱟᱨᱟᱝ ᱧᱚᱜ ᱯᱷᱟᱱᱥᱮᱱ ᱫᱚ ᱵᱟᱠᱚ ᱠᱚᱨᱟᱣ ᱫᱟᱲᱮᱭᱟᱫᱟ ᱫᱟᱜ ᱡᱟᱹᱲᱤ ᱠᱷᱟᱹᱛᱤᱨ᱾ ᱟᱫᱚ ᱚᱱᱟ ᱥᱚᱨᱴ ᱥᱟᱨᱴ ᱛᱮᱜᱮ ᱠᱚ ᱠᱚᱨᱟᱣ ᱠᱮᱫᱟ᱾ ᱧᱮᱞ ᱠᱮᱫᱟ ᱯᱮ ᱥᱩᱢᱤᱨ ᱢᱚᱦᱟᱱᱛᱤ ᱦᱚᱸ ᱦᱮᱡ ᱞᱮᱱᱟ, ᱟᱨ ᱱᱚᱰᱮᱱᱤᱡ ᱪᱟᱹᱠᱨᱤ ᱵᱚᱲᱟ ᱵᱚᱲᱟ ᱛᱮᱜᱮ ᱮᱱᱮᱡ ᱟᱨ ᱩᱱᱠᱩ ᱠᱚᱜᱮ ᱠᱚ ᱢᱟᱱᱟᱣ ᱠᱮᱫ ᱛᱟᱵᱚᱱᱟ, ᱯᱮ ᱧᱮᱞ ᱠᱮᱫ ᱜᱮ ᱵᱷᱤᱰᱤᱭᱳ ᱛᱟᱞᱟᱛᱮ᱾ ᱟᱨ ᱱᱤᱛᱚᱜ ᱤᱧ ᱪᱟᱠᱩᱞᱤᱭᱟᱹ ᱥᱴᱮᱥᱚᱱ ᱤᱧ ᱦᱮᱡ ᱮᱱᱟ, ᱚᱲᱟᱜ ᱤᱧ ᱪᱟᱞᱟᱜ ᱠᱟᱱᱟ᱾ ᱟᱫᱚ ᱰᱷᱮᱨ ᱠᱚ ᱚᱲᱟᱜ ᱦᱤᱡᱩᱜ ᱥᱚᱢᱚᱭ ᱚᱱᱟ ᱠᱚ ᱠᱟᱹᱴᱤᱡ ᱧᱮᱞ ᱛᱟᱨᱟ ᱠᱮᱫᱟ, ᱤᱧ ᱫᱚ ᱜᱚᱲᱚ ᱥᱚᱲᱚ ᱦᱩᱭᱩᱜ ᱠᱟᱱᱟ, ᱵᱞᱚᱜ ᱛᱟᱞᱟᱛᱮ ᱟᱯᱮ ᱠᱚᱦᱚᱸᱧ ᱫᱮᱠᱷᱟᱣ ᱟᱯᱮᱭᱟ ᱟᱨᱠᱤ᱾ ᱡᱟᱭᱦᱳᱠ, ᱡᱟᱦᱟᱸ ᱞᱮᱠᱟ ᱜᱮᱠᱚ ᱢᱟᱱᱟᱣ ᱟᱠᱟᱫ, ᱢᱚᱴᱟᱢᱩᱴᱤ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱟᱠᱟᱫᱼᱟ, ᱛᱚ ᱚᱱᱟᱜᱮ ᱢᱤᱫᱴᱮᱱ ᱜᱚᱨᱚᱵᱽ ᱨᱮᱭᱟᱜ ᱠᱟᱛᱷᱟ ᱡᱮ ᱵᱟᱝᱟ ᱢᱟᱱᱟᱣᱮᱫ ᱜᱮᱭᱟ ᱠᱚ᱾ ᱡᱟᱦᱟᱸ ᱞᱮᱠᱟ ᱠᱟᱛᱮ ᱜᱮ ᱢᱟᱱᱟᱣ ᱞᱮᱠᱷᱟᱡ ᱜᱮ ᱵᱟᱥ, ᱢᱟᱱᱟᱣ ᱞᱮᱠᱷᱟᱱ ᱜᱮ ᱚᱱᱟᱜᱮ ᱦᱩᱭᱩᱜ ᱠᱟᱱᱟ ᱢᱮᱱ ᱵᱮᱯᱟᱨ ᱫᱚ᱾ ᱴᱷᱤᱠ ᱜᱮᱭᱟ, ᱛᱚᱵᱮ ᱪᱚᱞᱚ ᱠᱚᱱᱴᱤᱱᱤᱭᱩ ᱟᱨᱚ ᱵᱞᱚᱜ ᱨᱮ ᱛᱟᱦᱮᱱ ᱯᱮ᱾ ᱚᱲᱟᱜ ᱥᱮᱫ ᱪᱟᱞᱟᱣ ᱦᱩᱭᱩᱜ ᱠᱟᱱᱟ, ᱛᱚᱵᱮ ᱪᱟᱠᱩᱞᱤᱭᱟᱹ ᱥᱴᱮᱥᱚᱱ ᱨᱮ ᱢᱤᱱᱟᱹᱧᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱪᱚᱞᱚ ᱛᱚᱵᱮ ᱜᱟᱹᱰᱤ ᱛᱤᱨᱮ ᱦᱤᱡᱩᱜᱼᱟ, ᱮᱠᱷᱚᱱ ᱯᱷᱨᱤ ᱜᱮ ᱜᱟᱹᱰᱤ ᱠᱚ ᱢᱟ, ᱛᱟᱨᱯᱚᱨᱮ ᱪᱟᱞᱟᱣ ᱦᱩᱭᱩᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱹᱰᱤ ᱡᱳᱨ ᱠᱚᱯᱟᱞ ᱠᱷᱟᱨᱟᱯ ᱛᱤᱧᱟᱹ᱾ ᱟᱨ ᱠᱚᱯᱟᱞ ᱫᱚ ᱱᱚᱝᱠᱟ ᱠᱷᱟᱨᱟᱯ ᱛᱤᱧᱟᱹ, ᱢᱟᱱᱮ ᱱᱚᱸᱰᱮ ᱠᱷᱚᱱ ᱡᱚᱠᱷᱚᱱᱤᱧ ᱩᱰᱩᱠ ᱮᱱᱟ, ᱪᱟᱹᱵᱤ ᱠᱷᱟᱹᱰᱤ ᱫᱚ ᱵᱟᱹᱧ ᱤᱫᱤ ᱛᱚᱨᱟ ᱠᱟᱫᱟ ᱚᱲᱟᱜ ᱨᱮᱭᱟᱜ ᱫᱚ, ᱟᱨ ᱚᱲᱟᱜ ᱨᱮ ᱪᱟᱹᱵᱤ ᱠᱷᱟᱹᱰᱤ ᱫᱚᱧ ᱦᱤᱲᱤᱧ ᱦᱚᱴᱚ ᱠᱟᱫᱟ ᱱᱚᱸᱰᱮ ᱜᱮ᱾ ᱟᱫᱚ ᱪᱟᱞᱟᱣ ᱠᱟᱛᱮ ᱥᱴᱮᱥᱚᱱ ᱨᱮ ᱡᱚᱠᱷᱚᱱ ᱫᱩᱲᱩᱵ ᱟᱠᱟᱱᱟ, ᱴᱨᱮᱱ ᱛᱟᱺᱜᱤ ᱨᱮ ᱢᱤᱱᱟᱹᱧᱟ, ᱛᱚᱠᱷᱚᱱ ᱩᱭᱦᱟᱹᱨ ᱫᱟ, ᱤᱥ ᱥᱟᱞᱟ, ᱪᱟᱹᱵᱤ ᱠᱟᱹᱰᱤ ᱢᱟ ᱵᱟᱹᱧ ᱟᱹᱜᱩ ᱠᱟᱫᱟ, ᱟᱫᱚ ᱚᱲᱟᱜ ᱫᱚ ᱪᱤᱠᱟᱹᱛᱤᱧ ᱡᱷᱤᱡᱟ? ᱟᱨ ᱪᱤᱠᱟᱹᱛᱮ ᱚᱲᱟᱜ ᱤᱧ ᱵᱚᱞᱚᱱᱟ? ᱟᱨ ᱪᱟᱹᱵᱤ ᱢᱟ ᱵᱟᱹᱧ ᱟᱹᱜᱩ ᱠᱟᱫᱟ᱾ ᱟᱫᱚ ᱵᱟᱫᱽᱫᱷᱚ ᱠᱚᱨᱮ ᱟᱨᱚ ᱨᱩᱣᱟᱹᱲ ᱦᱮᱡ ᱦᱩᱭᱮᱱ ᱛᱤᱧᱟᱹ᱾ ᱟᱯᱮ ᱧᱮᱞ ᱫᱟᱲᱮᱭᱟᱜ ᱠᱟᱱᱟ, ᱟᱨᱚ ᱪᱟᱠᱩᱞᱤᱭᱟᱹ ᱠᱷᱚᱱᱟᱜ ᱤᱧ ᱦᱮᱡ ᱮᱱᱟ, ᱟᱨᱚ ᱠᱟᱞᱟᱯᱟᱛᱷᱚᱨ ᱤᱧ ᱦᱮᱡ ᱟᱠᱟᱱᱟ, ᱟᱨᱚ ᱱᱟᱹᱭᱦᱟᱹᱨ ᱪᱟᱞᱟᱣ ᱦᱩᱭᱩᱜ ᱠᱟᱱ ᱛᱤᱧᱟᱹ᱾ ᱚᱱᱟ ᱱᱟᱹᱭᱦᱟᱹᱨ ᱠᱷᱚᱱᱟᱜ ᱪᱟᱹᱵᱤ ᱦᱤᱲᱤᱧ ᱦᱚᱴᱚ ᱠᱟᱫᱟ, ᱪᱤᱠᱟᱹᱛᱮ ᱟᱫᱚᱢ ᱚᱲᱟᱜ ᱮᱢ ᱵᱚᱞᱚᱱᱟ? ᱟᱨᱚ ᱨᱩᱣᱟᱹᱲ ᱦᱮᱡ ᱦᱩᱭ ᱠᱟᱱ ᱛᱤᱧᱟᱹ, ᱡᱟ ᱠᱚᱥᱴᱚ᱾ ᱟᱨ ᱧᱮᱞ ᱠᱮᱫᱟ ᱯᱮ, ᱚᱱᱮ ᱚᱱᱠᱟ ᱟᱹᱫᱤᱵᱟᱹᱥᱤ ᱫᱤᱵᱚᱥ ᱠᱚ ᱢᱟᱱᱟᱣ ᱠᱮᱫᱟ ᱪᱟᱠᱩᱞᱤᱭᱟᱹ ᱥᱮᱫ ᱨᱮᱢᱟ᱾ ᱟᱨ ᱢᱟᱱᱮ ᱫᱟᱜ ᱡᱟᱹᱲᱤ ᱛᱟᱦᱮᱸ ᱛᱚ, ᱠᱟᱹᱴᱤᱡ ᱢᱟᱨᱟᱝ ᱵᱚᱲᱚ ᱥᱚᱲᱚ ᱢᱟᱱᱮ ᱯᱨᱳᱜᱨᱟᱢ ᱠᱚᱨᱟᱣ ᱨᱮᱱᱟᱜ ᱛᱟᱦᱮᱸ ᱠᱟᱱ ᱛᱟᱠᱚᱣᱟ ᱟᱨᱠᱤ᱾ ᱟᱫᱚ ᱵᱟᱠᱚ ᱠᱚᱨᱟᱣ ᱫᱟᱲᱮᱭᱟᱫᱟ ᱵᱚᱲᱚ ᱥᱚᱲᱚ ᱫᱚ᱾ ᱡᱟᱭᱦᱳᱠ, ᱫᱟᱜ ᱡᱚᱨᱚᱭᱮᱫ ᱛᱟᱦᱮᱸᱫ, ᱡᱟᱦᱟᱸ ᱞᱮᱠᱟ ᱪᱷᱳᱴᱳ ᱠᱷᱟᱴᱳ ᱛᱮ ᱦᱚᱞᱮ ᱠᱚ ᱠᱚᱨᱟᱣ ᱠᱮᱫ ᱜᱮᱭᱟ ᱟᱨ ᱢᱟᱱᱟᱣ ᱠᱮᱫ ᱜᱮᱭᱟ ᱠᱚ᱾ ᱡᱟᱭᱦᱳᱠ, ᱚᱱᱟᱜᱮ᱾ ᱟᱨ ᱧᱮᱞ ᱠᱮᱫᱟ ᱯᱮ, ᱥᱚᱢᱤᱨ ᱢᱚᱦᱟᱱᱛᱤ ᱥᱮᱴᱮᱨ ᱛᱟᱦᱮᱸ ᱠᱟᱱᱟ ᱟᱨ ᱟᱹᱰᱤ ᱦᱚᱲ ᱠᱚᱜᱮ ᱛᱟᱦᱮᱸ ᱠᱟᱱ ᱜᱮᱭᱟ ᱠᱚ ᱚᱱᱟ ᱠᱚᱨᱮ᱾ ᱛᱚᱵᱮ ᱪᱚᱞᱚ, ᱛᱟᱲᱟᱢ ᱠᱟᱜ ᱟᱹᱧ ᱮᱠᱷᱚᱱ, ᱛᱤᱨᱮ ᱚᱲᱟᱜ ᱤᱧ ᱥᱮᱴᱮᱨᱟ ᱦᱟᱸᱜ᱾ ᱟᱨ ᱠᱟᱹᱴᱤᱡ ᱠᱟᱹᱴᱤᱡ ᱫᱟᱜ ᱡᱚᱨᱚᱭᱮᱫᱟ, ᱪᱮᱫ ᱯᱮ ᱪᱤᱠᱟᱹ ᱫᱟᱲᱮᱭᱟᱜᱼᱟ, ᱠᱚᱯᱟᱞ ᱜᱮ ᱠᱷᱟᱨᱟᱯ᱾ ᱟᱨ ᱨᱩᱣᱟᱹᱲ ᱥᱚᱢᱚᱭ ᱢᱟ ᱢᱟᱱᱮ ᱦᱚᱨᱚᱵᱚᱨᱚᱭᱮᱱᱟᱹᱧ ᱥᱮ ᱪᱟᱹᱵᱤᱧ ᱟᱫ ᱦᱤᱲᱤᱧ ᱠᱮᱫᱟ, ᱞᱟᱹᱭᱫᱟᱹᱧ ᱯᱟᱞᱮᱧ ᱟᱫ ᱠᱟᱫᱟ, ᱚᱱᱟᱜᱮ ᱵᱚᱛᱚᱨ ᱛᱮ ᱟᱨ ᱨᱩᱣᱟᱹᱲ ᱥᱚᱢᱚᱭ ᱵᱷᱤᱰᱤᱭᱳ ᱵᱟᱹᱧ ᱠᱚᱨᱟᱣ ᱫᱟᱲᱮᱭᱟᱜ ᱛᱟᱵᱚᱱᱟ᱾ ᱟᱨ ᱨᱩᱣᱟᱹᱲ ᱥᱚᱢᱚᱭ ᱫᱚ ᱵᱟᱥ ᱛᱤᱧ ᱨᱩᱣᱟᱹᱲ ᱮᱱᱟ, ᱪᱟᱞᱟᱜ ᱥᱚᱢᱚᱭ ᱫᱚ ᱴᱮᱠᱟᱨ ᱛᱤᱧ ᱪᱟᱞᱟᱣ ᱞᱮᱱᱟ, ᱧᱮᱞ ᱞᱮᱫ ᱜᱮᱭᱟ ᱯᱮ ᱛᱚ᱾ ᱟᱨ ᱥᱴᱮᱥᱚᱱ ᱨᱮ ᱪᱟᱞᱟᱣ ᱦᱚᱸᱧ ᱪᱟᱞᱟᱣ ᱞᱮᱱᱟ, ᱥᱴᱮᱥᱚᱱ ᱧᱮᱞ ᱞᱮᱫ ᱜᱮᱭᱟ ᱯᱮ᱾ ᱛᱚ ᱪᱮᱫ ᱮᱢ ᱪᱤᱠᱟᱹ ᱫᱟᱲᱮᱭᱟᱜᱼᱟ, ᱪᱟᱹᱵᱤ ᱢᱟᱧ ᱦᱤᱲᱤᱧ ᱦᱚᱴᱚ ᱠᱟᱫᱟ, ᱨᱩᱣᱟᱹᱲ ᱜᱮ ᱦᱩᱭᱩᱜᱼᱟ᱾ ᱟᱨ ᱫᱟᱜ ᱮ ᱡᱚᱨᱚᱭᱮᱫᱟ ᱢᱟᱡᱷᱮ ᱥᱟᱡᱷᱮ, ᱥᱟᱨᱟ ᱜᱷᱟᱹᱲᱤ ᱜᱮ ᱧᱮᱞ ᱫᱟᱯᱮ ᱨᱤᱢᱤᱞ ᱠᱟᱫᱟᱭ᱾ ᱛᱮᱦᱮᱧ ᱫᱚ ᱫᱟᱜ ᱮ ᱡᱚᱨᱚᱭᱮᱫᱟ, ᱚᱱᱟ ᱠᱷᱟᱹᱛᱤᱨ ᱚᱸᱰᱮ ᱢᱟᱱᱮ ᱵᱚᱲᱚ ᱥᱚᱲᱚ ᱯᱮ ᱧᱮᱞ ᱫᱟᱲᱮᱭᱟᱜ ᱠᱟᱱᱟ, ᱛᱟᱲᱟᱢ ᱠᱟᱫ ᱜᱤᱭᱟᱹᱧ᱾ ᱟᱨ ᱱᱚᱜᱼᱚᱭ ᱞᱟᱴᱟ ᱠᱚᱯᱮ ᱧᱮᱞ ᱫᱟ ᱥᱮ, ᱱᱚᱣᱟ ᱠᱚᱨᱮ ᱫᱚ ᱯᱩᱨᱟᱹ ᱦᱟᱹᱛᱤ ᱠᱚᱠᱚ ᱩᱰᱩᱝᱚᱜ ᱜᱮᱭᱟ᱾ ᱟᱨ ᱦᱟᱹᱛᱤᱭᱟᱜ ᱮᱞᱟᱠᱟ ᱠᱟᱱ ᱜᱮᱭᱟ ᱱᱚᱣᱟ ᱫᱚ᱾ ᱴᱷᱤᱠ ᱜᱮᱭᱟ, ᱟᱨ ᱛᱟᱲᱟᱢ ᱛᱟᱲᱟᱢ ᱛᱮ ᱟᱨ ᱛᱮᱦᱮᱧᱟᱜ ᱵᱞᱚᱜ ᱵᱷᱤᱰᱤᱭᱳ ᱫᱚ ᱵᱮᱥᱤ ᱵᱟᱵᱚ ᱡᱮᱞᱮᱧᱟ᱾ ᱟᱨ ᱢᱩᱪᱟᱹᱫ ᱨᱮ ᱱᱚᱣᱟ ᱠᱟᱛᱷᱟ ᱜᱤᱧ ᱞᱟᱹᱭ ᱛᱟᱵᱚᱱᱟ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱞᱚᱜᱚᱱ ᱞᱚᱜᱚᱱ ᱥᱟᱵᱥᱠᱨᱟᱭᱤᱵᱽ ᱛᱟᱵᱚᱱ ᱯᱮ᱾ ᱟᱨ ᱱᱮᱛᱟᱨ ᱫᱚ ᱥᱟᱵᱥᱠᱨᱟᱭᱤᱵᱽ ᱢᱟᱠᱚ ᱧᱮᱞᱚᱜ ᱠᱟᱱᱟ, ᱦᱟᱭᱤᱴ ᱨᱮ ᱫᱚᱦᱚ ᱵᱟᱝ ᱜᱟᱱᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱜᱟᱱ ᱥᱟᱵᱥᱠᱨᱟᱭᱤᱵᱽ ᱠᱚ ᱦᱩᱭ ᱠᱟᱱ ᱛᱤᱧᱟᱹ᱾ ᱟᱨ ᱟᱯᱮ ᱠᱚ ᱵᱟᱯᱮ ᱥᱟᱯᱳᱨᱴ ᱞᱮᱠᱷᱟᱱ ᱫᱚ ᱵᱟᱝ ᱜᱟᱱᱚᱜ ᱠᱟᱱᱟ, ᱠᱟᱨᱚᱱ ᱵᱚᱦᱩᱛ ᱵᱟᱹᱠᱤ ᱢᱮᱱᱟᱜ ᱜᱮᱭᱟ᱾ ᱚᱱᱟ ᱵᱟᱹᱠᱤᱴᱟᱜ ᱞᱚᱜᱚᱱ ᱞᱚᱜᱚᱱ ᱯᱩᱨᱟᱹᱣ ᱨᱮᱭᱟᱜ ᱪᱮᱥᱴᱟᱭ ᱛᱟᱵᱚᱱ ᱯᱮ, ᱟᱨ ᱛᱤᱱᱟᱹᱜ ᱞᱚᱜᱚᱱ ᱯᱮ ᱯᱩᱨᱟᱹᱣᱟ ᱩᱱᱟᱹᱜ ᱜᱮ ᱨᱟᱹᱥᱠᱟᱹ᱾ ᱢᱟᱱᱮ ᱵᱷᱟᱜᱮ ᱵᱷᱟᱜᱮ ᱵᱞᱚᱜ ᱟᱹᱜᱩ ᱠᱟᱛᱮ ᱟᱨ ᱦᱤᱡᱩᱜᱼᱟ, ᱟᱨ ᱨᱟᱹᱥᱠᱟᱹ ᱦᱚᱸᱧ ᱵᱩᱡᱷᱟᱹᱣᱟ, ᱡᱟᱭᱦᱳᱠ ᱠᱚ ᱥᱟᱯᱳᱨᱴᱤᱧ ᱠᱟᱱᱟ ᱢᱮᱱᱛᱮ᱾ ᱟᱨᱚ ᱵᱞᱚᱜ ᱠᱚ ᱵᱮᱱᱟᱣ ᱨᱮᱭᱟᱜ ᱢᱤᱫᱴᱮᱱ ᱫᱟᱲᱮ ᱡᱟᱜᱟᱜᱼᱟ ᱦᱚᱲᱢᱚ ᱨᱮ, ᱡᱮ ᱵᱟᱝᱟ ᱥᱟᱯᱳᱨᱴ ᱧᱟᱢ ᱞᱮᱠᱷᱟᱱ ᱢᱟ ᱢᱤᱫᱴᱮᱱ ᱤᱱᱴᱟᱨᱮᱥᱴ ᱦᱚᱸ ᱦᱤᱡᱩᱜᱼᱟ, ᱮᱱᱟᱨᱡᱤ ᱦᱚᱸ ᱦᱤᱡᱩᱜᱼᱟ ᱢᱤᱫᱴᱮᱱ ᱵᱞᱚᱜ ᱵᱮᱱᱟᱣ ᱨᱮᱭᱟᱜ᱾ ᱟᱨ ᱟᱯᱮ ᱠᱚᱯᱮ ᱥᱟᱯᱳᱨᱴ ᱞᱮᱠᱷᱟᱱ ᱜᱮ ᱟᱨᱚ ᱵᱷᱟᱜᱮ ᱵᱷᱟᱜᱮ ᱵᱞᱚᱜ ᱟᱹᱜᱩ ᱠᱟᱛᱮ ᱤᱧ ᱦᱤᱡᱩᱜ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱞᱚᱜ ᱵᱷᱤᱰᱤᱭᱳ ᱫᱚ ᱤᱱᱟᱹᱜ ᱦᱟᱹᱵᱤᱡ ᱜᱮ᱾